ᱮᱱᱟ, ᱱᱚᱣᱟ ᱫᱤᱥᱟᱹ ᱠᱟᱜ ᱢᱮ᱾ ᱟᱨ ᱚᱱᱤᱞ ᱪᱚᱸᱫᱽᱨᱚ, ᱟᱢ ᱦᱚᱸᱧ ᱢᱮᱛᱟᱢ ᱠᱟᱱᱟ, ᱡᱟᱦᱟᱸ ᱠᱚᱱᱴᱨᱳᱵᱷᱟᱨᱥᱤ ᱟᱞᱮ ᱥᱚᱸᱜᱮᱢ ᱡᱚᱲᱟᱣ ᱠᱟᱜᱼᱟ, ᱚᱱᱟ ᱥᱟᱨᱟ ᱡᱤᱵᱚᱱ ᱞᱮᱠᱟ ᱛᱟᱦᱮᱸᱭᱮᱱ ᱛᱟᱵᱮᱱᱟ᱾ ᱟᱞᱚᱵᱮᱱ ᱦᱩᱫᱤᱥᱚᱜᱼᱟ ᱡᱮ ᱪᱟᱵᱟᱜ ᱛᱟᱵᱮᱱᱟ ᱢᱮᱱᱛᱮ, ᱟᱨ ᱟᱞᱚᱵᱮᱱ ᱜᱩᱱᱟᱹᱱᱚᱜᱼᱟ ᱡᱮ ᱥᱴᱨᱟᱭᱤᱠ ᱮᱢ ᱠᱟᱛᱮ ᱵᱷᱩᱥ ᱜᱩᱰᱩ ᱞᱤᱧ ᱫᱷᱟᱢᱠᱟᱣᱮᱭᱟ ᱥᱮᱞᱤᱧ ᱵᱚᱛᱚᱨ ᱦᱚᱪᱚᱭᱮᱭᱟ᱾ ᱱᱚᱣᱟ ᱫᱚ ᱵᱷᱩᱞ ᱛᱮᱦᱚᱸ ᱟᱞᱚᱵᱮᱱ ᱜᱩᱱᱟᱹᱱᱚᱜᱼᱟ, ᱵᱷᱩᱞ ᱛᱮᱦᱚᱸ ᱟᱞᱚᱵᱮᱱ ᱦᱩᱫᱤᱥᱚᱜᱼᱟ᱾ ᱟᱨ ᱱᱩᱭ ᱵᱷᱩᱥ ᱜᱩᱰᱩ ᱫᱚ ᱦᱟᱨ ᱴᱟᱭᱤᱢ ᱥᱟᱹᱨᱤ ᱥᱟᱯᱳᱨᱴ ᱨᱮᱜᱮ ᱢᱮᱱᱟᱭᱟ, ᱱᱟᱠᱤ ᱮᱲᱮ ᱥᱟᱯᱳᱨᱴ ᱨᱮ ᱢᱮᱱᱟᱭᱟ᱾ ᱛᱤᱥ ᱨᱮᱦᱚᱸ ᱵᱟᱝᱵᱮᱱ ᱡᱷᱩᱠᱟᱣ ᱫᱟᱲᱮᱭᱟᱜᱼᱟ ᱵᱷᱩᱥ ᱜᱩᱰᱩ ᱫᱚ, ᱱᱚᱣᱟᱧ ᱢᱮᱱ ᱠᱟᱜ ᱠᱟᱱᱟ᱾ ᱟᱵᱮᱱ ᱥᱴᱨᱟᱭᱤᱠ ᱛᱮᱫᱚ ᱚᱠᱚᱭ ᱞᱟᱹᱲᱦᱟᱹᱭᱟ? ᱚᱠᱚᱭ ᱠᱚ ᱦᱤᱡᱲᱟᱹ ᱠᱟᱱᱟ ᱩᱱᱠᱩ ᱠᱚ ᱞᱟᱹᱲᱦᱟᱹᱭᱟ, ᱚᱠᱚᱭ ᱠᱚ ᱱᱟᱢᱟᱨᱫ ᱠᱟᱱᱟ ᱩᱱᱠᱩ ᱠᱚ ᱞᱟᱹᱲᱦᱟᱹᱭᱟ᱾ ᱛᱚ ᱤᱧ ᱚᱱᱟᱜᱤᱧ ᱢᱮᱛᱟᱢ ᱠᱟᱱᱟ, ᱟᱵᱮ ᱫᱮᱭᱟ ᱥᱮᱫ ᱠᱷᱚᱡ ᱫᱚ ᱪᱮᱫ ᱟᱫᱚᱢ ᱤᱧ ᱫᱚᱢ ᱮᱴᱮᱠ ᱤᱫᱤᱧ ᱠᱟᱱᱟ? ᱟᱢ ᱡᱩᱫᱤ ᱥᱟᱹᱨᱤᱜᱮ ᱠᱚᱲᱟᱢ ᱨᱮ ᱫᱚᱢ ᱢᱮᱱᱟᱜ ᱛᱟᱢᱟ, ᱥᱟᱹᱨᱤᱜᱮ ᱡᱩᱫᱤ ᱦᱮᱨᱮᱞ ᱦᱚᱯᱚᱱ ᱠᱟᱱᱟᱢ, ᱮᱱᱠᱷᱟᱱ ᱤᱧᱟᱹᱜ ᱥᱤᱫᱷᱟᱹ ᱠᱚᱲᱟᱢ ᱨᱮ ᱤᱧ ᱮᱴᱮᱠ ᱤᱧ ᱢᱮ, ᱧᱮᱞ ᱢᱮ ᱤᱧ ᱦᱮᱨᱮᱞ, ᱪᱮᱫ ᱞᱮᱠᱟᱱ ᱦᱮᱨᱮᱞ ᱠᱟᱱᱟᱢ᱾ ᱵᱩᱡᱷᱟᱹᱣ ᱫᱟᱢ? ᱛᱮᱦᱮᱧ ᱫᱚ ᱟᱨᱦᱚᱸ ᱢᱤᱫᱴᱟᱝ ᱫᱩᱠᱷᱟᱱ ᱵᱷᱤᱰᱤᱭᱳ ᱱᱤᱭᱮ ᱛᱮᱧ ᱥᱮᱴᱮᱨ ᱠᱟᱱ ᱛᱟᱵᱚᱱᱟ᱾ ᱡᱮ ᱵᱚᱞᱮ ᱫᱩᱠᱷᱟᱱ ᱵᱷᱤᱰᱤᱭᱳ ᱫᱚ ᱱᱚᱣᱟ ᱜᱮ ᱜᱟᱛᱮ ᱠᱚ, ᱡᱮ ᱵᱚᱞᱮ ᱥᱟᱶᱛᱟ ᱮᱵᱷᱮᱱ ᱫᱚ ᱟᱨᱦᱚᱸ ᱢᱤᱫᱴᱟᱝ ᱥᱴᱨᱟᱭᱤᱠ ᱮ ᱮᱢᱟᱣᱫᱤᱧᱟ᱾ ᱭᱟᱱᱤ ᱠᱤ ᱥᱟᱶᱛᱟ ᱮᱵᱷᱮᱱᱟᱜ ᱥᱴᱨᱟᱭᱤᱠ ᱵᱟᱨᱭᱟ ᱦᱩᱭᱮᱱᱟ᱾ ᱦᱮᱸ ᱜᱟᱛᱮ ᱠᱚ, ᱥᱟᱹᱨᱤ ᱜᱮᱯᱮ ᱟᱸᱡᱚᱢ ᱫᱟ, ᱥᱟᱶᱛᱟ ᱮᱵᱷᱮᱱᱟᱜ ᱥᱴᱨᱟᱭᱤᱠ ᱵᱟᱨᱭᱟ ᱦᱩᱭᱱᱟ᱾ ᱭᱟᱱᱤ ᱠᱤ ᱯᱮᱭᱟ ᱥᱴᱨᱟᱭᱤᱠ ᱯᱟᱲᱟᱣ ᱞᱮᱱᱠᱷᱟᱱ ᱤᱧᱟᱹᱜ ᱪᱮᱱᱮᱞ ᱨᱮ ᱱᱟᱦᱟᱜ ᱪᱮᱱᱮᱞ ᱜᱮ ᱚᱴᱟᱝᱚᱜᱼᱟ, ᱴᱷᱤᱠ ᱜᱮᱭᱟ᱾ ᱛᱚ ᱩᱱᱤ ᱡᱟᱦᱟᱸᱭ ᱥᱴᱨᱟᱭᱤᱠ ᱮᱢᱟᱹᱧ ᱠᱟᱱᱟ ᱥᱟᱶᱛᱟ ᱮᱵᱷᱮᱱ, ᱱᱩᱭ ᱦᱤᱡᱲᱟᱹᱧ ᱢᱮᱛᱟᱭ ᱠᱟᱱᱟ ᱡᱮ ᱵᱚᱞᱮ ᱟᱢ ᱡᱩᱫᱤ ᱥᱟᱹᱨᱤᱜᱮ ᱦᱤᱢᱢᱚᱛ ᱢᱮᱱᱟᱜ ᱛᱟᱢᱟ, ᱠᱚᱲᱟᱢ ᱨᱮ ᱫᱚᱢ ᱢᱮᱱᱟᱜ ᱛᱟᱢᱟ, ᱮᱱᱠᱷᱟᱱ ᱟᱢ ᱵᱷᱤᱰᱤᱭᱳ ᱦᱚᱛᱮᱛᱮ, ᱠᱟᱛᱷᱟ ᱦᱚᱛᱮᱛᱮ ᱨᱳᱥᱴᱤᱝᱚᱜ ᱢᱮ, ᱨᱤᱯᱞᱮ ᱤᱢᱟᱹᱧ ᱢᱮ᱾ ᱢᱮᱱᱠᱷᱟᱱ ᱠᱟᱛᱷᱟ ᱛᱮ ᱨᱳᱥᱴᱤᱝ ᱛᱮ ᱡᱟᱵ ᱵᱟᱢ ᱫᱟᱲᱮᱭᱟᱜ ᱠᱟᱱᱟ, ᱛᱚ ᱟᱢ ᱥᱴᱨᱟᱭᱤᱠ ᱮᱢ ᱮᱢᱚᱜᱚᱜ ᱠᱟᱱᱟ, ᱥᱴᱨᱟᱭᱤᱠ ᱮᱢ ᱤᱢᱟᱹᱧ ᱠᱟᱱᱟ᱾ ᱛᱚ ᱜᱟᱛᱮ ᱠᱚ, ᱟᱸᱡᱚᱢ ᱠᱟᱜ ᱯᱮ, ᱠᱟᱛᱷᱟ ᱫᱚ ᱱᱚᱣᱟ ᱠᱟᱱᱟ ᱡᱮ ᱵᱚᱞᱮ ᱱᱩᱠᱩ ᱦᱤᱡᱲᱟᱹ ᱴᱤᱢ ᱡᱟᱦᱟᱸ ᱛᱤᱱᱟᱹᱜ ᱜᱮ ᱩᱱᱠᱩ ᱯᱞᱟᱱ ᱠᱚ ᱵᱮᱱᱟᱣ ᱠᱟᱜᱼᱟ, ᱴᱤᱵᱷᱤ ᱫᱤᱥᱚᱢ ᱢᱮᱱᱟᱭᱟ, ᱥᱟᱶᱛᱟ ᱮᱵᱷᱮᱱ ᱢᱮᱱᱟᱭᱟ, ᱚᱱᱤᱞ ᱠᱷᱚᱠᱨᱚ ᱢᱮᱱᱟᱭᱟ, ᱛᱚ ᱟᱯᱮᱧ ᱞᱟᱹᱭ ᱫᱚᱦᱚ ᱯᱮ ᱠᱟᱱᱟ, ᱡᱩᱫᱤ ᱦᱤᱢᱢᱚᱛ ᱢᱮᱱᱟᱜ ᱛᱟᱯᱮᱭᱟ, ᱟᱯᱮ ᱥᱟᱢᱱᱟ ᱥᱟᱢᱱᱤ ᱵᱷᱤᱰᱤᱭᱳ ᱦᱚᱛᱮᱛᱮ, ᱨᱳᱥᱴᱤᱝ ᱦᱚᱛᱮᱛᱮ ᱤᱧ ᱥᱚᱸᱜᱮ ᱞᱟᱹᱲᱦᱟᱹᱭ ᱯᱮ, ᱱᱟᱠᱤ ᱥᱴᱨᱟᱭᱤᱠ ᱮᱢ ᱠᱟᱛᱮ ᱯᱮ ᱞᱟᱹᱲᱦᱟᱹᱭᱟ᱾ ᱤᱧ ᱫᱚ ᱱᱤᱛ ᱦᱚᱸᱧ ᱢᱮᱱᱫᱟ, ᱟᱯᱮ ᱫᱚ ᱦᱤᱡᱲᱟᱹ ᱴᱤᱢ ᱠᱟᱱᱟ᱾ ᱠᱟᱨᱚᱱ ᱪᱮᱫᱟᱜ ᱤᱧ ᱢᱮᱱᱫᱟ, ᱟᱯᱮ ᱥᱴᱨᱟᱭᱤᱠ ᱮᱢ ᱠᱟᱛᱮ ᱥᱟᱹᱨᱤ ᱠᱟᱛᱷᱟ ᱫᱟᱵᱟᱣ ᱯᱮ ᱪᱮᱥᱴᱟᱭᱮᱫ ᱠᱟᱱᱟ᱾ ᱥᱟᱹᱨᱤ ᱠᱟᱛᱷᱟ ᱚᱠᱟᱴᱟᱜ ᱤᱧ ᱢᱮᱱᱮᱫ ᱠᱟᱱᱟ ᱫᱤᱥᱚᱢ ᱦᱚᱲ ᱴᱷᱮᱱ, ᱚᱱᱟ ᱫᱟᱵᱟᱣ ᱯᱮ ᱢᱮᱱᱮᱫ ᱠᱟᱱᱟ᱾ ᱟᱯᱮᱭᱟᱜ ᱡᱟᱦᱟᱸ ᱮᱲᱮ ᱠᱟᱛᱷᱟ ᱠᱟᱱᱟ, ᱚᱱᱟ ᱫᱤᱥᱚᱢ ᱦᱚᱲ ᱯᱮ ᱵᱩᱡᱷᱟᱹᱣ ᱟᱠᱚ ᱠᱟᱱᱟ᱾ ᱛᱚ ᱜᱟᱛᱮ ᱠᱚ, ᱟᱸᱡᱚᱢ ᱠᱟᱜ ᱯᱮ, ᱱᱩᱠᱩ ᱫᱚ ᱱᱟᱦᱟᱜ ᱥᱟᱹᱨᱤ ᱠᱟᱛᱷᱟ ᱫᱚ ᱥᱴᱨᱟᱭᱤᱠ ᱮᱢ ᱠᱟᱛᱮ, ᱭᱟᱱᱤ ᱠᱤ ᱤᱧ ᱫᱟᱵᱟᱣ ᱤᱧ ᱠᱚ ᱢᱮᱱᱮᱫ ᱠᱟᱱᱟ, ᱡᱮᱢᱚᱱ ᱥᱚᱢᱟᱡᱽ ᱨᱮ ᱥᱟᱹᱨᱤ ᱠᱟᱛᱷᱟ ᱵᱟᱹᱧ ᱨᱚᱲ ᱫᱟᱲᱮᱭᱟᱜ, ᱚᱱᱟ ᱠᱷᱟᱹᱛᱤᱨ ᱛᱮ ᱫᱟᱵᱟᱣ ᱤᱧ ᱠᱚ ᱢᱮᱱᱮᱫ ᱠᱟᱱᱟ᱾ ᱩᱱᱠᱩ ᱥᱟᱶᱛᱟ ᱮᱵᱷᱮᱱ ᱫᱚ ᱟᱡ ᱢᱚᱛᱚ ᱯᱞᱟᱱ ᱫᱚ ᱵᱟᱝ ᱠᱟᱱᱟ᱾ ᱟᱵᱮ ᱦᱤᱡᱲᱟᱹ ᱴᱤᱢ, ᱥᱟᱶᱛᱟ ᱮᱵᱷᱮᱱ, ᱚᱱᱤᱞ ᱠᱷᱚᱠᱨᱚ ᱟᱨ ᱴᱤᱵᱷᱤ ᱫᱤᱥᱚᱢ, ᱤᱧ ᱵᱟᱲᱟᱭ ᱜᱮᱭᱟ, ᱤᱧ ᱵᱟᱲᱟᱭ ᱜᱮᱭᱟ ᱟᱯᱮ ᱥᱟᱹᱨᱤ ᱠᱟᱛᱷᱟ ᱛᱮ ᱵᱟᱝ ᱯᱮ ᱫᱟᱲᱮᱭᱟᱜᱼᱟ, ᱮᱱᱠᱷᱟᱱ ᱥᱴᱨᱟᱭᱤᱠ ᱯᱮ ᱮᱢᱚᱜᱼᱟ᱾ ᱤᱧ ᱫᱩᱧ ᱵᱟᱲᱟᱭ ᱜᱮᱭᱟ᱾ ᱛᱚᱵᱮ ᱱᱚᱣᱟ ᱫᱤᱥᱟᱹ ᱠᱟᱜ ᱯᱮ ᱡᱮ ᱥᱟᱹᱨᱤ ᱠᱟᱛᱷᱟ ᱥᱟᱶ ᱛᱮᱫᱚ ᱮᱲᱮ ᱠᱟᱛᱷᱟ ᱫᱚ ᱛᱤᱥ ᱨᱮᱦᱚᱸ ᱵᱟᱝ ᱫᱟᱲᱮᱭᱟᱜᱼᱟ᱾ ᱮᱲᱮ ᱠᱟᱛᱷᱟ ᱨᱮᱱᱟᱜ ᱫᱚ ᱛᱷᱚᱲᱟ ᱜᱟᱱ ᱦᱚᱸ ᱫᱟᱢ ᱵᱟᱹᱱᱩᱜᱼᱟ ᱥᱟᱹᱨᱤ ᱠᱟᱛᱷᱟ ᱨᱮᱫᱚ᱾ ᱥᱟᱹᱨᱤ ᱠᱟᱛᱷᱟ ᱡᱟᱵ ᱥᱚᱫᱚᱨᱚᱜᱼᱟ, ᱥᱟᱹᱨᱤ ᱠᱟᱛᱷᱟ ᱡᱟᱵ ᱟᱸᱡᱚᱢ ᱧᱟᱢᱟ ᱯᱮ, ᱚᱱᱟ ᱞᱩᱛᱩᱨ ᱠᱷᱚᱡ ᱢᱟᱭᱟᱢ ᱯᱷᱟᱱᱴᱤᱞ ᱛᱩᱫᱩᱜ ᱛᱟᱯᱮᱭᱟ᱾ ᱟᱨ ᱚᱱᱟ ᱚᱞᱨᱮᱰᱤ ᱦᱩᱭ ᱪᱩᱠᱟᱹᱣ ᱠᱟᱱ ᱛᱟᱯᱮᱭᱟ, ᱟᱯᱮᱭᱟᱜ ᱞᱩᱛᱩᱨ ᱠᱷᱚᱡ ᱢᱟᱭᱟᱢ ᱯᱷᱟᱱᱴᱤᱞ ᱛᱩᱫ ᱟᱠᱟᱱᱟ᱾ ᱚᱱᱟ ᱠᱷᱟᱹᱛᱤᱨ ᱛᱮᱜᱮ ᱛᱮᱦᱮᱧ ᱥᱴᱨᱟᱭᱤᱠ ᱯᱮ ᱮᱢᱚᱜᱚᱜ ᱠᱟᱱᱟ᱾ ᱡᱚᱛᱚ ᱦᱚᱲ ᱢᱤᱴᱤᱝ ᱠᱟᱛᱮ, ᱜᱟᱞᱢᱟᱨᱟᱣ ᱠᱟᱛᱮ ᱤᱧ ᱥᱴᱨᱟᱭᱤᱠ ᱯᱮ ᱮᱢᱟᱣᱟᱹᱧ ᱠᱟᱱᱟ, ᱢᱮᱱᱠᱷᱟᱱ ᱥᱟᱹᱨᱤ ᱠᱟᱛᱷᱟ ᱫᱚ ᱵᱟᱝ ᱯᱮ ᱫᱟᱵᱟᱣ ᱫᱟᱲᱮᱭᱟᱜᱼᱟ᱾ ᱵᱩᱡᱷᱟᱹᱣ ᱠᱮᱫᱟ ᱯᱮ? 100ᱴᱤ ᱮᱲᱮ ᱠᱟᱛᱷᱟ ᱟᱨ ᱡᱟᱥᱴ ᱠᱷᱟᱹᱞᱤ ᱢᱤᱫᱴᱟᱝ ᱥᱟᱹᱨᱤ ᱠᱟᱛᱷᱟ ᱡᱩᱫᱤ ᱥᱮᱴᱮᱨ ᱞᱮᱱᱠᱷᱟᱡ, ᱥᱚᱫᱚᱨ ᱞᱮᱱᱠᱷᱟᱡ, ᱩᱱᱤ 100ᱴᱤ ᱮᱲᱮ ᱠᱟᱛᱷᱟ ᱡᱟᱦᱟᱸᱭ ᱠᱟᱱᱟᱭ, 100ᱴᱤ ᱮᱲᱮ ᱠᱟᱛᱷᱟ ᱢᱤᱫᱴᱟᱝ ᱥᱟᱹᱨᱤ ᱠᱟᱛᱷᱟ ᱛᱮ ᱫᱟᱵᱟᱣ ᱜᱚᱫ ᱠᱮᱭᱟ᱾ ᱱᱚᱣᱟ ᱫᱚ ᱩᱭᱦᱟᱹᱨ ᱫᱤᱥᱟᱹ ᱫᱚᱦᱚ ᱠᱟᱜ ᱯᱮ᱾ ᱟᱨ ᱫᱤᱥᱚᱢ ᱦᱚᱲ ᱫᱚ ᱥᱟᱱᱟᱢ ᱠᱚ ᱧᱮᱧᱮᱞ ᱠᱟᱱᱟ, ᱥᱟᱱᱟᱢ ᱠᱚ ᱵᱟᱲᱟᱭ ᱠᱟᱱᱟ᱾ ᱱᱚᱣᱟ ᱫᱤᱥᱟᱹ ᱠᱟᱜ ᱯᱮ, ᱱᱚᱣᱟ ᱩᱭᱦᱟᱹᱨ ᱠᱟᱜ ᱯᱮ᱾ ᱟᱨ ᱤᱧ ᱵᱟᱲᱟᱭ ᱜᱮᱭᱟ ᱡᱮ ᱥᱴᱨᱟᱭᱤᱠ ᱛᱮᱦᱚᱸ ᱵᱟᱝ ᱯᱮ ᱫᱟᱲᱮᱭᱟᱜᱼᱟ, ᱮᱱᱠᱷᱟᱱ ᱟᱯᱮ ᱤᱧᱟᱹᱜ ᱯᱷᱮᱢᱮᱞᱤ ᱥᱮᱫ ᱯᱮ ᱦᱤᱡᱩᱜᱼᱟ, ᱤᱧᱟᱹᱜ ᱯᱟᱨᱥᱚᱱᱟᱞ ᱯᱮ ᱮᱴᱮᱠᱤᱧᱟ, ᱤᱧᱟᱹᱜ ᱵᱟᱭᱳᱰᱟᱴᱟ ᱛᱩᱛᱩᱫ ᱯᱮ ᱪᱮᱥᱴᱟᱭᱟ᱾ ᱤᱧ ᱵᱟᱲᱟᱭ ᱜᱮᱭᱟ ᱱᱚᱣᱟ ᱦᱚᱸ᱾ ᱟᱨ ᱤᱧ ᱠᱤᱪᱷᱩ ᱫᱤᱱ ᱢᱟᱲᱟᱝ ᱨᱮ, ᱦᱚᱞᱟ ᱢᱟᱸᱫᱮᱨ ᱱᱟᱦᱟᱜ, ᱴᱤᱵᱷᱤ ᱫᱤᱥᱚᱢ ᱯᱷᱳᱱ ᱠᱟᱛᱮ ᱫᱷᱟᱢᱠᱤ ᱮᱢᱟᱣ ᱠᱟᱣᱫᱤᱧᱟ, ᱢᱤᱛᱟᱹᱧ ᱠᱟᱱᱟᱭ, "ᱟᱢᱟᱜ ᱵᱟᱭᱳᱰᱟᱴᱟ ᱡᱚᱛᱚᱧ ᱵᱟᱲᱟᱭᱟ", ᱵᱩᱡᱷᱟᱹᱣ ᱥᱮ? ᱛᱚ ᱮᱱᱛᱮ ᱨᱮᱦᱚᱸ ᱱᱩᱭ ᱵᱷᱳᱡᱽ ᱜᱩᱰᱩ ᱫᱚ ᱰᱟᱨᱱᱮ ᱵᱟᱞᱟ ᱦᱮᱨᱮᱞ ᱫᱚᱭ ᱵᱟᱝ ᱠᱟᱱᱟ᱾ ᱱᱚᱣᱟ ᱫᱚ ᱟᱯᱮ ᱦᱩᱫᱤᱥᱚᱜᱼᱟ ᱡᱮ ᱟᱯᱮᱭᱟᱜ ᱠᱟᱛᱷᱟ ᱜᱮ ᱱᱚᱣᱟ ᱥᱳᱥᱟᱞ ᱢᱤᱰᱤᱭᱟ ᱨᱮ ᱥᱮ ᱮᱲᱮ ᱠᱟᱛᱷᱟ ᱞᱟᱹᱭ ᱠᱟᱛᱮ ᱟᱸᱫᱷᱟ ᱯᱟᱹᱛᱭᱟᱹᱣ ᱨᱮ ᱫᱤᱥᱚᱢ ᱦᱚᱲ ᱯᱮ ᱫᱚᱦᱚ ᱠᱟᱠᱚᱣᱟ, ᱱᱚᱣᱟ ᱫᱚ ᱮᱠᱟ ᱛᱮᱜᱮ ᱵᱟᱹᱧ ᱪᱟᱞᱟᱣ ᱦᱚᱪᱚ ᱛᱟᱯᱮᱭᱟ᱾ ᱥᱟᱹᱨᱤ ᱠᱟᱛᱷᱟ ᱪᱮᱫ ᱠᱟᱱᱟ ᱤᱧ ᱥᱚᱫᱚᱨ ᱜᱮᱭᱟ᱾ ᱡᱟᱦᱟᱸ ᱛᱤᱱᱟᱹᱜ ᱪᱮᱱᱮᱞ ᱯᱮ ᱚᱴᱟᱝ ᱯᱮ ᱛᱤᱧ ᱯᱮ ᱪᱮᱥᱴᱟᱭᱟ, ᱮᱱᱛᱮ ᱨᱮᱦᱚᱸ ᱥᱟᱹᱨᱤ ᱠᱟᱛᱷᱟ ᱫᱚ ᱨᱚᱲ ᱛᱮᱜᱤᱧ ᱛᱟᱦᱮᱱᱟ, ᱱᱟᱠᱤ ᱮᱲᱮ ᱠᱟᱛᱷᱟ ᱞᱟᱛᱟᱨ ᱨᱮ ᱤᱧ ᱡᱷᱩᱠᱟᱜᱼᱟ᱾ ᱛᱤᱥ ᱨᱮᱦᱚᱸ ᱮᱲᱮ ᱠᱟᱛᱷᱟ ᱞᱟᱛᱟᱨ ᱨᱮᱫᱚ ᱵᱟᱹᱧ ᱡᱷᱩᱠᱟᱜᱼᱟ, ᱱᱚᱣᱟ ᱫᱤᱥᱟᱹ ᱠᱟᱜ ᱯᱮ, ᱴᱷᱤᱠ ᱜᱮᱭᱟ? ᱟᱞᱚᱯᱮ ᱵᱚᱛᱚᱨ ᱦᱚᱪᱚᱧᱟ, ᱤᱧ ᱫᱚ ᱵᱚᱛᱚᱨᱚᱜ ᱦᱮᱨᱮᱞ ᱫᱚᱧ ᱵᱟᱝ ᱠᱟᱱᱟ᱾ ᱵᱚᱛᱚᱨ ᱠᱚ ᱦᱚᱪᱚ ᱠᱚᱯᱮ ᱮᱴᱟᱜ ᱦᱚᱲ, ᱴᱷᱤᱠ ᱜᱮᱭᱟ? ᱤᱧ ᱫᱚ ᱵᱟᱝ᱾ ᱠᱟᱨᱚᱱ ᱱᱟᱡᱽᱡᱚ ᱥᱚᱢᱟᱡᱽ ᱨᱮᱱᱟᱜ ᱤᱧ ᱨᱚᱲ ᱠᱟᱱᱟ, ᱱᱟᱡᱽᱡᱚ ᱥᱟᱹᱨᱤ ᱥᱟᱹᱨᱤ ᱠᱟᱛᱷᱟᱧ ᱨᱚᱲ ᱠᱟᱱᱟ, ᱫᱤᱥᱚᱢ ᱦᱚᱲ ᱥᱟᱱᱟᱢ ᱠᱚ ᱧᱮᱧᱮᱞ ᱠᱟᱱᱟ ᱟᱨ ᱠᱚ ᱛᱩᱞᱟᱹ ᱡᱚᱠᱷᱟᱭᱮᱫ ᱠᱟᱱᱟ, ᱴᱷᱤᱠ ᱜᱮᱭᱟ? ᱱᱚᱣᱟ ᱯᱞᱟᱱᱤᱝ ᱨᱮ, ᱱᱚᱣᱟ ᱫᱚ ᱯᱞᱟᱱᱤᱝ ᱠᱟᱛᱮ ᱤᱧ ᱥᱴᱨᱟᱭᱤᱠ ᱠᱚ ᱮᱢᱟᱹᱧ ᱠᱟᱱᱟ᱾ ᱩᱱᱠᱩ ᱠᱚ ᱵᱟᱲᱟᱭ ᱜᱮᱭᱟ ᱵᱷᱩᱥ ᱜᱩᱰᱩ ᱫᱚ ᱥᱟᱹᱨᱤ ᱠᱟᱛᱷᱟᱭ ᱜᱟᱞᱢᱟᱨᱟᱣ ᱵᱟᱲᱟᱜᱼᱟ, ᱥᱟᱹᱨᱤ ᱥᱟᱹᱨᱤ ᱠᱟᱛᱷᱟ ᱜᱮ ᱥᱟᱵ ᱨᱟᱠᱟᱵ ᱵᱟᱲᱟᱭᱟ᱾ ᱚᱱᱟ ᱠᱷᱟᱹᱛᱤᱨ ᱛᱮ ᱱᱟᱦᱟᱜ ᱱᱩᱠᱩ ᱯᱞᱟᱱᱤᱝ ᱠᱟᱛᱮ ᱥᱴᱨᱟᱭᱤᱠ ᱠᱚ ᱮᱢᱟᱹᱧ ᱠᱟᱱᱟ᱾ ᱟᱨ ᱯᱞᱟᱱᱤᱝ ᱨᱮᱫᱚ ᱱᱩᱠᱩ ᱠᱚ ᱢᱮᱱᱟᱜ ᱠᱚᱣᱟ, ᱡᱟᱦᱟᱸᱭ ᱫᱚ ᱥᱟᱶᱛᱟ ᱟᱵᱷᱮᱱ ᱢᱮᱱᱟᱭᱟ, ᱥᱮᱠᱮᱱᱰ ᱢᱮᱱᱟᱭᱟ ᱴᱤᱵᱷᱤ ᱫᱤᱥᱚᱢ, ᱛᱷᱟᱨᱰ ᱢᱮᱱᱟᱭᱟ ᱚᱱᱤᱞ ᱠᱷᱚᱠᱨᱚ᱾ ᱦᱮᱸ ᱜᱟᱛᱮ ᱠᱚ, ᱱᱩᱠᱩ ᱯᱞᱟᱱᱤᱝ ᱠᱟᱛᱮ ᱤᱧ ᱥᱴᱨᱟᱭᱤᱠ ᱠᱚ ᱮᱢᱟᱣ ᱠᱟᱫᱤᱧᱟ, ᱡᱟᱦᱟᱸ ᱫᱚ ᱦᱚᱞᱟᱱᱟᱜ ᱵᱷᱤᱰᱤᱭᱳ ᱨᱮ ᱡᱟᱦᱟᱸᱧ ᱞᱟᱹᱭ ᱠᱟᱜ ᱯᱮᱭᱟ ᱡᱮ ᱵᱚᱞᱮ ᱢᱤᱫᱴᱟᱝ ᱥᱴᱨᱟᱭᱤᱠ ᱮ ᱮᱢᱟᱣᱫᱤᱧ ᱛᱟᱦᱮᱱᱟ, ᱛᱚᱵᱮ ᱛᱤᱦᱤᱧ ᱪᱟᱞᱟᱣ ᱧᱤᱫᱟᱹ ᱦᱚᱸ ᱢᱤᱫᱴᱟᱝ ᱥᱴᱨᱟᱭᱤᱠ ᱮ ᱮᱢᱟᱣᱫᱤᱧᱟ, ᱭᱟᱱᱤ ᱠᱤ ᱵᱟᱨᱭᱟ ᱥᱴᱨᱟᱭᱤᱠ ᱥᱟᱶᱛᱟ ᱟᱵᱷᱮᱱᱟᱜ ᱦᱩᱭᱮᱱᱟ᱾ ᱛᱚ ᱟᱹᱞᱤᱧ ᱛᱟᱞᱟᱨᱮ ᱡᱟᱦᱟᱸ ᱠᱚᱱᱴᱨᱳᱵᱷᱟᱨᱥᱤ ᱛᱟᱦᱮᱸ ᱠᱟᱱᱟ, ᱚᱱᱟ ᱫᱚ ᱯᱷᱳᱱ ᱠᱚᱞ ᱛᱮ ᱪᱟᱵᱟ ᱞᱮᱫᱟᱞᱤᱧ᱾ ᱟᱨ ᱥᱟᱶᱛᱟ ᱟᱵᱷᱮᱱ ᱟᱡ ᱜᱮ ᱯᱷᱳᱱ ᱟᱹᱫᱤᱧ ᱛᱟᱦᱮᱱᱟ ᱥᱮ ᱵᱟᱝ, ᱩᱱᱤ ᱛᱟᱹᱞᱤᱧ ᱡᱟᱦᱟᱸ ᱴᱷᱮᱡ ᱜᱮ ᱠᱚᱱᱴᱨᱳᱵᱷᱟᱨᱥᱤ ᱛᱟᱦᱮᱸ ᱠᱟᱱᱟ, ᱚᱱᱟᱞᱤᱧ ᱪᱟᱵᱟ ᱪᱩᱠᱟᱹᱣ ᱞᱮᱫᱟ᱾ ᱮᱱᱛᱮ ᱨᱮᱦᱚᱸ ᱤᱧᱟᱹᱜ ᱥᱟᱹᱨᱤ ᱠᱟᱛᱷᱟ ᱫᱟᱵᱟᱣ ᱨᱮᱱᱟᱜ ᱪᱮᱥᱴᱟᱭᱮᱫ ᱠᱟᱱᱟ, ᱡᱟᱦᱟᱸ ᱥᱴᱨᱟᱭᱤᱠ ᱮᱢ ᱠᱟᱛᱮ᱾ ᱛᱚ ᱱᱚᱣᱟ ᱜᱮ ᱥᱟᱶᱛᱟ ᱟᱵᱷᱮᱱ ᱦᱤᱡᱲᱟᱹᱧ ᱢᱮᱛᱟᱭᱟ ᱡᱮ ᱫᱚᱢ ᱢᱮᱱᱟᱜ ᱛᱟᱢᱟ, ᱤᱧ ᱪᱮᱛᱟᱱ ᱛᱮ ᱵᱷᱤᱰᱤᱭᱳ ᱟᱹᱜᱩᱭ ᱢᱮ ᱟᱨ ᱨᱳᱥᱴᱤᱝ ᱦᱚᱛᱮ ᱛᱮ ᱤᱧ ᱥᱚᱸᱜᱮ ᱠᱟᱹᱯᱟᱹᱨᱤᱭᱟᱹ ᱢᱮ, ᱢᱮᱱᱠᱷᱟᱱ ᱥᱴᱨᱟᱭᱤᱠ ᱛᱮᱫᱚ ᱵᱟᱝᱟ᱾ ᱥᱴᱨᱟᱭᱤᱠ ᱛᱮᱫᱚ ᱚᱠᱚᱭ ᱞᱟᱹᱲᱦᱟᱹᱭᱟ? ᱚᱠᱚᱭ ᱠᱚ ᱦᱤᱡᱲᱟᱹ ᱠᱟᱱᱟ ᱩᱱᱠᱩ ᱠᱚ ᱞᱟᱹᱲᱦᱟᱹᱭᱟ, ᱚᱠᱚᱭ ᱠᱚ ᱱᱟᱢᱟᱨᱫ ᱠᱟᱱᱟ ᱩᱱᱠᱩ ᱠᱚ ᱞᱟᱹᱲᱦᱟᱹᱭᱟ᱾ ᱛᱚ ᱤᱧ ᱚᱱᱟᱜᱤᱧ ᱢᱮᱛᱟᱢ ᱠᱟᱱᱟ, ᱟᱵᱮ ᱫᱮᱭᱟ ᱥᱮᱫ ᱠᱷᱚᱡ ᱫᱚ ᱪᱮᱫ ᱟᱫᱚᱢ ᱤᱧ ᱫᱚᱢ ᱮᱴᱮᱠ ᱤᱫᱤᱧ ᱠᱟᱱᱟ? ᱟᱢ ᱡᱩᱫᱤ ᱥᱟᱹᱨᱤᱜᱮ ᱠᱚᱲᱟᱢ ᱨᱮ ᱫᱚᱢ ᱢᱮᱱᱟᱜ ᱛᱟᱢᱟ, ᱥᱟᱹᱨᱤᱜᱮ ᱡᱩᱫᱤ ᱦᱮᱨᱮᱞ ᱦᱚᱯᱚᱱ ᱠᱟᱱᱟᱢ, ᱮᱱᱠᱷᱟᱱ ᱤᱧᱟᱹᱜ ᱥᱤᱫᱷᱟᱹ ᱠᱚᱲᱟᱢ ᱨᱮ ᱤᱧ ᱮᱴᱮᱠᱤᱧ ᱢᱮ, ᱧᱮᱞ ᱢᱮ ᱤᱧ ᱦᱮᱨᱮᱞ, ᱪᱮᱫ ᱞᱮᱠᱟᱱ ᱦᱮᱨᱮᱞ ᱠᱟᱱᱟᱢ, ᱵᱩᱡᱷᱟᱹᱣ ᱫᱟᱢ? ᱟᱨ ᱟᱞᱚᱢ ᱦᱩᱫᱤᱥᱚᱜᱼᱟ ᱡᱮ ᱵᱷᱩᱥ ᱜᱩᱰᱩᱣᱟᱜ ᱡᱟᱦᱟᱸ ᱪᱮᱱᱮᱞ ᱠᱟᱱᱟ, ᱚᱴᱟᱝ ᱟᱹᱧ, ᱮᱲᱮ ᱠᱟᱛᱷᱟ ᱨᱮᱱᱟᱜ ᱡᱚᱭ ᱦᱩᱭᱩᱜᱼᱟ, ᱚᱱᱟ ᱫᱚ ᱟᱞᱚᱢ ᱦᱩᱫᱤᱥᱚᱜᱼᱟ᱾ ᱦᱟᱨ ᱴᱟᱭᱤᱢ, ᱦᱟᱨ ᱜᱷᱟᱹᱲᱤ ᱤᱧ ᱚᱱᱟᱧ ᱢᱮᱛᱟᱜ ᱢᱮᱭᱟ ᱡᱮ ᱵᱚᱞᱮ ᱱᱚᱣᱟ ᱪᱮᱱᱮᱞ ᱢᱟ ᱚᱴᱟᱝᱚᱜ ᱛᱤᱧ ᱜᱮᱭᱟ, ᱜᱟᱛᱮ ᱠᱚ ᱤᱧ ᱞᱟᱹᱭ ᱯᱮ ᱠᱟᱱ ᱜᱮᱭᱟ ᱡᱮ ᱵᱚᱞᱮ ᱱᱚᱣᱟ ᱪᱮᱱᱮᱞ ᱫᱚ ᱱᱟᱦᱟᱜ ᱟᱹᱰᱤ ᱫᱤᱱ ᱫᱚ ᱵᱟᱧᱪᱟᱣ ᱫᱚ ᱵᱟᱹᱱᱩᱜ ᱛᱤᱧᱟ, ᱱᱚᱣᱟ ᱪᱮᱱᱮᱞ ᱫᱚ ᱜᱚᱡᱚᱜᱚᱜ ᱛᱤᱧᱟ, ᱚᱴᱟᱝᱚᱜ ᱛᱤᱧᱟ, ᱛᱚ ᱠᱳᱭ ᱵᱟᱛ ᱵᱟᱝ ᱠᱟᱱᱟ, ᱱᱟᱣᱟ ᱪᱮᱱᱮᱞ ᱤᱧ ᱠᱨᱤᱭᱮᱴᱟ᱾ ᱟᱨ ᱱᱚᱝᱠᱟ ᱜᱟᱱ ᱞᱟᱝ ᱯᱷᱟᱴᱟᱣ ᱛᱟᱢᱟ, ᱞᱟᱹᱭᱟᱫ ᱢᱤᱭᱟᱹᱧ, ᱱᱚᱝᱠᱟ ᱜᱟᱱ ᱞᱟᱝ ᱯᱷᱟᱴᱟᱣ ᱛᱟᱢᱟ, ᱟᱢ ᱡᱟᱦᱟᱸ ᱞᱮᱠᱟᱢ ᱢᱮᱛᱟᱣᱫᱤᱧ ᱛᱟᱦᱮᱱᱟ ᱡᱮ ᱵᱚᱞᱮ ᱵᱚᱭᱦᱟ, ᱟᱞᱟᱝ ᱟᱞᱟᱝ ᱛᱟᱞᱟ ᱨᱮᱫᱚ ᱪᱮᱫ ᱠᱟᱹᱡᱤᱭᱟᱹ ᱠᱟᱹᱯᱷᱟᱹᱨᱤᱭᱟᱹ ᱛᱟᱯᱟᱢ ᱪᱮᱫ ᱞᱟᱝ ᱫᱚᱦᱚᱭᱟ, ᱱᱚᱣᱟ ᱠᱟᱛᱷᱟᱢ ᱢᱮᱛᱟᱣᱫᱤᱧ ᱛᱟᱦᱮᱱᱟ᱾ ᱴᱷᱤᱠ ᱜᱮᱭᱟ, ᱟᱫᱚ ᱚᱱᱟ ᱠᱟᱛᱷᱟ ᱟᱢ ᱵᱟᱢ ᱫᱚᱦᱚ ᱞᱮᱫᱟ᱾ ᱟᱢ ᱥᱟᱨᱟ ᱡᱤᱵᱚᱱ ᱞᱮᱠᱟ ᱤᱧ ᱥᱚᱸᱜᱮ ᱫᱩᱥᱢᱟᱱᱤ ᱥᱮ ᱥᱚᱢᱟᱡᱽ ᱨᱮᱱ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱠᱚᱣᱟ ᱩᱱᱠᱩ ᱥᱚᱸᱜᱮ ᱫᱩᱥᱢᱟᱱᱤᱢ ᱢᱩᱲᱟᱣ ᱠᱮᱫᱟ᱾ ᱛᱚ ᱱᱚᱣᱟ ᱫᱤᱥᱟᱹ ᱠᱟᱜ ᱢᱮ, ᱟᱢᱟᱜ ᱢᱤᱫ ᱫᱤᱱ ᱵᱟᱝ ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱯᱷᱚᱞᱟᱯᱷᱚᱞ ᱥᱮ ᱱᱚᱣᱟ ᱨᱮᱱᱟᱜ ᱯᱚᱨᱤᱱᱟᱢ ᱵᱷᱚᱜᱟᱣ ᱛᱮᱜᱮ ᱞᱟᱜᱟᱣ ᱢᱟ᱾ ᱥᱟᱶᱛᱟ ᱮᱵᱷᱮᱱ ᱤᱧ ᱞᱟᱹᱭᱟᱫ ᱢᱮᱭᱟ ᱥᱮ ᱚᱱᱤᱞ ᱠᱷᱚᱠᱨᱚ ᱟᱢ ᱦᱚᱧ ᱢᱮᱛᱟᱫ ᱢᱮᱭᱟ ᱡᱮ ᱵᱚᱞᱮ ᱱᱚᱣᱟ ᱨᱮᱱᱟᱜ ᱯᱚᱨᱤᱱᱟᱢ ᱚᱵᱚᱥᱥᱳᱭ ᱵᱷᱚᱜᱟᱣ ᱞᱟᱜᱟᱣ ᱵᱮᱱᱟ᱾ ᱟᱨ ᱢᱤᱫᱴᱮᱡ ᱠᱟᱛᱷᱟ ᱟᱞᱚᱵᱮᱱ ᱦᱤᱲᱤᱧᱟ, ᱥᱟᱹᱨᱤ ᱠᱟᱛᱷᱟ ᱫᱚ ᱛᱤᱥ ᱨᱮᱦᱚᱸ ᱵᱟᱝ ᱵᱮᱱ ᱫᱟᱵᱟᱣ ᱫᱟᱲᱮᱭᱟᱜᱼᱟ᱾ ᱥᱟᱹᱨᱤ ᱠᱟᱛᱷᱟ ᱫᱚ ᱥᱟᱢᱟᱝ ᱨᱮ ᱦᱤᱡᱩᱜ ᱜᱮᱭᱟ ᱟᱨ ᱨᱳᱥᱴᱤᱝ ᱛᱮ ᱨᱤᱯᱞᱮ ᱛᱮ ᱵᱟᱝ ᱵᱮᱱ ᱫᱟᱲᱮᱭᱟᱜ ᱠᱟᱱ ᱠᱷᱟᱹᱛᱤᱨ ᱛᱮ ᱛᱮᱦᱮᱧ ᱥᱴᱨᱟᱭᱤᱠ ᱵᱮᱱ ᱮᱢᱚᱜᱚᱜ ᱠᱟᱱᱟ᱾ ᱴᱷᱤᱠ ᱜᱮᱭᱟ, ᱛᱚ ᱱᱚᱣᱟ ᱨᱮᱱᱟᱜ ᱯᱚᱨᱤᱱᱟᱢ ᱫᱚ ᱚᱵᱚᱥᱥᱳᱭ ᱵᱷᱚᱜᱟᱣ ᱞᱟᱜᱟᱣ ᱵᱮᱱ ᱜᱮᱭᱟ ᱟᱨ ᱵᱮᱱ ᱧᱟᱢ ᱜᱮᱭᱟ᱾ ᱛᱚ ᱚᱱᱟᱧ ᱢᱮᱱᱫᱟ, ᱥᱟᱶᱛᱟ ᱮᱵᱷᱮᱱ ᱟᱢ ᱡᱩᱫᱤ ᱦᱮᱨᱮᱞ ᱠᱟᱱᱟᱢ, ᱛᱚ ᱨᱳᱥᱴᱤᱝ ᱨᱤᱯᱞᱮ ᱞᱮᱠᱟᱛᱮ ᱟᱢ ᱤᱧ ᱥᱚᱸᱜᱮ ᱛᱚᱨᱠᱚᱜ ᱢᱮ ᱥᱮ ᱠᱟᱹᱯᱷᱟᱹᱨᱤᱭᱟᱹ ᱢᱮ, ᱡᱷᱚᱜᱽᱲᱟᱜ ᱢᱮ, ᱤᱧᱟᱹᱜ ᱡᱚᱛᱚ ᱵᱷᱤᱰᱤᱭᱳ ᱨᱮᱱᱟᱜ ᱠᱞᱤᱯ ᱦᱟᱛᱟᱣ ᱢᱮ, ᱤᱧ ᱫᱚ ᱥᱴᱨᱟᱭᱤᱠ ᱫᱚ ᱵᱟᱹᱧ ᱮᱢᱟᱢᱟ᱾ ᱩᱱᱟᱹᱜ ᱜᱟᱱ ᱱᱤᱪ ᱥᱳᱪᱱᱮ ᱵᱟᱞᱟ ᱦᱚᱲ ᱫᱚᱧ ᱵᱟᱝ ᱠᱟᱱᱟ, ᱤᱧ ᱫᱚ ᱤᱱᱟᱹᱜ ᱠᱷᱟᱴᱚ ᱢᱚᱱ ᱦᱚᱲ ᱫᱚᱧ ᱵᱟᱝ ᱠᱟᱱᱟ ᱡᱮ ᱟᱢ ᱞᱮᱠᱟ ᱫᱚ ᱡᱮ ᱞᱟᱹᱴᱩ ᱤᱭᱩᱴᱩᱵᱟᱨ ᱦᱩᱭ ᱠᱟᱛᱮ ᱛᱮᱦᱮᱧ ᱥᱴᱨᱟᱭᱤᱠ ᱮᱢ ᱮᱢᱟᱣᱫᱤᱧᱟ, ᱛᱚ ᱟᱢ ᱫᱚ ᱥᱟᱹᱦᱤᱢ ᱠᱟᱹᱢᱤ ᱞᱮᱫᱟ᱾ ᱫᱤᱥᱚᱢ ᱨᱮᱱ ᱦᱚᱲ ᱴᱷᱮᱱ ᱡᱟᱦᱟᱸ ᱞᱮᱠᱟ ᱟᱢ ᱫᱤᱥᱚᱢ ᱨᱮᱱ ᱦᱚᱲ ᱠᱚ ᱢᱮᱛᱟᱢ ᱠᱟᱱᱟ, ᱚᱱᱟ ᱵᱷᱟᱞᱮ ᱠᱚ ᱢᱮᱛᱟᱢ ᱠᱟᱱᱟ ᱡᱮ ᱵᱚᱞᱮ ᱤᱧ ᱫᱚ ᱟᱢ ᱠᱷᱚᱱ ᱤᱧ ᱠᱟᱹᱴᱤᱡ ᱜᱮᱭᱟ ᱪᱮᱱᱮᱞ ᱨᱮᱫᱚ᱾ ᱮᱱᱠᱷᱟᱱ ᱡᱟᱦᱟᱸ ᱛᱤᱱᱟᱹᱜ ᱜᱮ ᱟᱢ ᱠᱳᱥᱤᱥ ᱢᱮ ᱤᱧ ᱫᱟᱵᱟᱣ ᱤᱧ ᱨᱮᱱᱟᱜ, ᱮᱱᱛᱮ ᱨᱮᱦᱚᱸ ᱥᱟᱹᱨᱤ ᱠᱟᱛᱷᱟ ᱫᱚ ᱥᱚᱫᱚᱨᱚᱜ ᱛᱮᱜᱮ ᱛᱟᱦᱮᱱᱟ᱾ ᱟᱢ ᱱᱤᱭᱟᱹ ᱪᱮᱱᱮᱞ ᱮᱢ ᱚᱴᱟᱝ ᱛᱤᱧᱟ, ᱮᱱᱠᱷᱟᱱ ᱱᱟᱣᱟ ᱪᱮᱱᱮᱞ ᱟᱨᱦᱚᱸ ᱠᱨᱤᱭᱮᱴ ᱠᱟᱛᱮ ᱚᱠᱟ ᱞᱮᱠᱟ ᱜᱟᱱ ᱤᱧ ᱯᱷᱟᱴᱟᱣ ᱛᱟᱢᱟ, ᱚᱱᱟᱢ ᱫᱤᱥᱟᱹ ᱠᱟᱜᱼᱟ᱾ ᱟᱨ ᱥᱟᱨᱟ ᱡᱤᱵᱚᱱ ᱞᱮᱠᱟ ᱱᱚᱣᱟ ᱡᱟᱦᱟᱸ ᱡᱷᱟᱢᱮᱞᱟ ᱠᱟᱱᱟ, ᱱᱚᱣᱟ ᱡᱟᱦᱟᱸ ᱠᱚᱱᱴᱨᱳᱵᱷᱟᱨᱥᱤ ᱠᱟᱱᱟ, ᱟᱞᱟᱝ ᱛᱟᱞᱟᱨᱮ ᱛᱟᱦᱮᱸᱭᱮᱱᱟ, ᱱᱚᱣᱟ ᱫᱤᱥᱟᱹ ᱠᱟᱜ ᱢᱮ᱾ ᱟᱨ ᱚᱱᱤᱞ ᱪᱚᱸᱫᱽᱨᱚ, ᱟᱢ ᱦᱚᱧ ᱢᱮᱛᱟᱢ ᱠᱟᱱᱟ, ᱡᱟᱦᱟᱸ ᱠᱚᱱᱴᱨᱳᱵᱷᱟᱨᱥᱤ ᱟᱞᱮ ᱥᱚᱸᱜᱮᱢ ᱡᱚᱲᱟᱣ ᱠᱟᱜᱼᱟ, ᱚᱱᱟ ᱥᱟᱨᱟ ᱡᱤᱵᱚᱱ ᱞᱮᱠᱟ ᱛᱟᱦᱮᱸᱭᱮᱱ ᱛᱟᱵᱮᱱᱟ᱾ ᱟᱞᱚᱵᱮᱱ ᱦᱩᱫᱤᱥᱚᱜᱼᱟ ᱡᱮ ᱪᱟᱵᱟᱜ ᱛᱟᱵᱮᱱᱟ ᱢᱮᱱᱛᱮ, ᱟᱨ ᱟᱞᱚᱵᱮᱱ ᱜᱩᱱᱟᱹᱱᱚᱜᱼᱟ ᱡᱮ ᱥᱴᱨᱟᱭᱤᱠ ᱮᱢ ᱠᱟᱛᱮ ᱵᱷᱩᱥ ᱜᱩᱰᱩ ᱞᱤᱧ ᱫᱷᱟᱢᱠᱟᱣᱮᱭᱟ ᱥᱮᱞᱤᱧ ᱵᱚᱛᱚᱨ ᱦᱚᱪᱚᱭᱮᱭᱟ᱾ ᱱᱚᱣᱟ ᱫᱚ ᱵᱷᱩᱞ ᱛᱮᱦᱚᱸ ᱟᱞᱚᱵᱮᱱ ᱜᱩᱱᱟᱹᱱᱚᱜᱼᱟ, ᱵᱷᱩᱞ ᱛᱮᱦᱚᱸ ᱟᱞᱚᱵᱮᱱ ᱦᱩᱫᱤᱥᱚᱜᱼᱟ᱾ ᱟᱨ ᱱᱩᱭ ᱵᱷᱩᱥ ᱜᱩᱰᱩ ᱫᱚ ᱦᱟᱨ ᱴᱟᱭᱤᱢ ᱥᱟᱹᱨᱤ ᱥᱟᱯᱳᱨᱴ ᱨᱮᱜᱮ ᱢᱮᱱᱟᱭᱟ, ᱱᱟᱠᱤ ᱮᱲᱮ ᱥᱟᱯᱳᱨᱴ ᱨᱮ ᱢᱮᱱᱟᱭᱟ᱾ ᱛᱤᱥ ᱨᱮᱦᱚᱸ ᱵᱟᱝ ᱵᱮᱱ ᱡᱷᱩᱠᱟᱣ ᱫᱟᱲᱮᱭᱟᱜᱼᱟ ᱵᱷᱩᱥ ᱜᱩᱰᱩ ᱫᱚ, ᱱᱚᱣᱟᱧ ᱢᱮᱱ ᱠᱟᱜ ᱠᱟᱱᱟ᱾ ᱟᱵᱮᱱ ᱚᱴᱟᱝ ᱵᱮᱱ ᱜᱚᱴᱟᱣ ᱠᱟᱜ ᱛᱚ ᱤᱧᱟᱹᱜ ᱪᱮᱱᱮᱞ, ᱚᱴᱟᱝ ᱵᱮᱱ, ᱛᱚᱵᱮ ᱱᱟᱣᱟ ᱪᱮᱱᱮᱞ ᱠᱨᱤᱭᱮᱴ ᱠᱟᱛᱮ ᱱᱚᱝᱠᱟ ᱜᱟᱱ ᱞᱟᱝ ᱯᱷᱟᱴᱟᱣ ᱛᱟᱵᱮᱱᱟ, ᱱᱚᱝᱠᱟ ᱜᱟᱱ ᱞᱟᱝ ᱯᱷᱟᱴᱟᱣ ᱛᱟᱵᱮᱱᱟ, ᱟᱵᱮᱱ ᱦᱩᱫᱤᱥ ᱛᱮ ᱵᱟᱝ ᱵᱮᱱ ᱧᱟᱢ ᱠᱟᱜᱼᱟ᱾ ᱜᱷᱟᱴᱮ ᱜᱷᱟᱴ ᱨᱮ ᱱᱩᱭ ᱵᱷᱩᱥ ᱜᱩᱰᱩ ᱵᱮᱱ ᱧᱟᱢᱮᱭᱟ, ᱤᱧ ᱞᱟᱹᱭᱟᱫ ᱵᱮᱱᱟ᱾ ᱪᱮᱫ ᱵᱮᱱ ᱦᱩᱫᱤᱥ ᱠᱟᱱᱟ ᱟᱵᱮᱱ ᱫᱚ? ᱪᱮᱫ ᱵᱮᱱ ᱜᱩᱱᱟᱹᱱ ᱠᱟᱱᱟ? ᱵᱷᱩᱥ ᱜᱩᱰᱩ ᱥᱴᱨᱟᱭᱤᱠ ᱮᱢ ᱠᱟᱛᱮ ᱥᱮ ᱥᱚᱢᱟᱡᱽ ᱨᱮᱱ ᱡᱟᱦᱟᱸ ᱛᱤᱱᱟᱹᱜ ᱤᱭᱩᱴᱩᱵᱟᱨ ᱢᱮᱱᱟᱜ ᱠᱚᱣᱟ, ᱥᱟᱹᱨᱤ ᱠᱟᱛᱷᱟ ᱠᱚ ᱨᱚᱲᱮᱫ ᱠᱟᱱᱟ, ᱩᱱᱠᱩ ᱥᱴᱨᱟᱭᱤᱠ ᱮᱢ ᱠᱟᱛᱮ ᱟᱵᱮᱱ ᱟᱹᱰᱤ ᱢᱮᱦᱟᱱᱛᱟ ᱵᱮᱱ ᱠᱟᱹᱢᱤ ᱠᱮᱫᱟ, ᱟᱹᱰᱤ ᱞᱟᱹᱴᱩ ᱵᱮᱱ ᱠᱟᱹᱢᱤ ᱠᱮᱫᱟ᱾ ᱛᱤᱥ ᱨᱮᱦᱚᱸ ᱵᱟᱝ ᱵᱮᱱ ᱠᱟᱹᱢᱤ ᱠᱟᱜᱼᱟ ᱞᱟᱹᱴᱩ᱾ ᱟᱵᱮᱱᱟᱜ ᱮᱲᱮ ᱠᱟᱛᱷᱟ ᱫᱚ ᱫᱤᱥᱚᱢ ᱦᱚᱲ ᱠᱚ ᱵᱟᱲᱟᱭ ᱧᱟᱢ ᱠᱟᱜᱼᱟ ᱟᱨ ᱫᱤᱥᱚᱢ ᱦᱚᱲ ᱠᱚ ᱵᱩᱡᱷᱟᱹᱣ ᱠᱟᱜᱼᱟ᱾ ᱤᱧ ᱵᱟᱲᱟᱭ ᱫᱟᱲᱮᱭᱟᱜ ᱠᱟᱱᱟ ᱡᱮ ᱵᱚᱞᱮ ᱟᱵᱮᱱ ᱠᱚᱲᱟᱢ ᱨᱮ ᱮᱴᱮᱠ ᱨᱮᱱᱟᱜ ᱫᱚᱢ ᱵᱟᱹᱱᱩᱜ ᱛᱟᱵᱮᱱᱟ, ᱟᱵᱮᱱᱟᱜ ᱫᱚᱢ ᱫᱚ ᱛᱟᱭᱱᱚᱢ ᱥᱮᱫ ᱠᱷᱚᱱ ᱮᱴᱮᱠ ᱨᱮᱱᱟᱜ ᱫᱚᱢ ᱢᱮᱱᱟᱜ ᱛᱟᱵᱮᱱᱟ᱾ ᱡᱩᱫᱤ ᱥᱟᱹᱨᱤ ᱜᱮ ᱦᱮᱨᱮᱞ ᱠᱟᱱᱟ ᱵᱮᱱ, ᱵᱷᱤᱰᱤᱭᱳ ᱦᱚᱛᱮᱛᱮ ᱤᱧ ᱥᱚᱸᱜᱮ ᱠᱟᱹᱯᱷᱟᱹᱨᱤᱭᱟᱹᱜ ᱵᱮᱱ, ᱵᱷᱤᱰᱤᱭᱳ ᱦᱚᱛᱮᱛᱮ ᱤᱧ ᱥᱚᱸᱜᱮ ᱛᱚᱨᱠᱚᱜ ᱵᱮᱱ᱾ ᱡᱩᱫᱤ ᱵᱮᱱ ᱦᱮᱨᱮᱞ ᱠᱟᱱᱟ ᱢᱮᱱᱛᱮ, ᱮᱠ ᱵᱟᱯᱮᱨ ᱡᱩᱫᱤ ᱵᱮᱱ ᱵᱮᱴᱟ ᱠᱟᱱᱟ, ᱮᱱᱠᱷᱟᱱ ᱤᱧ ᱥᱟᱶᱛᱮ ᱥᱟᱢᱱᱟ ᱥᱟᱢᱱᱤ ᱵᱷᱤᱰᱤᱭᱳ ᱨᱮ ᱟᱵᱮᱱ ᱛᱚᱨᱠᱚᱜ ᱵᱮᱱ, ᱠᱟᱹᱯᱷᱟᱹᱨᱤᱭᱟᱹᱜ ᱵᱮᱱ᱾ ᱨᱳᱥᱴᱤᱝ ᱤᱧ ᱵᱮᱱ, ᱥᱮ ᱠᱞᱤᱯ ᱦᱟᱛᱟᱣ ᱛᱤᱧ ᱵᱮᱱ, ᱢᱤᱫᱴᱟᱝ ᱦᱚᱸ ᱥᱴᱨᱟᱭᱤᱠ ᱵᱟᱹᱧ ᱮᱢᱟ ᱵᱮᱱᱟ᱾ ᱤᱱᱟᱹᱜ ᱜᱟᱱ ᱞᱟᱹᱴᱩ ᱤᱭᱩᱴᱩᱵᱟᱨᱟᱜ ᱢᱤᱫᱴᱟᱝ ᱫᱟᱢ ᱢᱮᱱᱟᱜᱼᱟ, ᱢᱤᱫᱴᱟᱝ ᱯᱮᱦᱪᱟᱱ ᱢᱮᱱᱟᱜᱼᱟ, ᱟᱨ ᱫᱤᱥᱚᱢ ᱦᱚᱲ ᱠᱚ ᱵᱟᱲᱟᱭ ᱜᱮᱭᱟ ᱱᱚᱣᱟ ᱫᱚ᱾ ᱢᱮᱱᱠᱷᱟᱱ ᱟᱵᱮᱱ ᱞᱟᱹᱴᱩ ᱪᱮᱱᱮᱞ ᱠᱟᱱ ᱛᱟᱵᱮᱱᱟ, ᱮᱱᱛᱮ ᱨᱮᱦᱚᱸ ᱤᱧ ᱥᱴᱨᱟᱭᱤᱠ ᱵᱮᱱ ᱮᱢᱟᱣᱫᱤᱧᱟ, ᱛᱚᱵᱮ ᱟᱵᱮᱱᱟᱜ ᱢᱚᱱ ᱛᱤᱱᱟᱹᱜ ᱜᱟᱱ ᱠᱷᱟᱴᱚᱣᱟ ᱟᱨ ᱛᱤᱱᱟᱹᱜ ᱜᱟᱱ ᱠᱟᱹᱴᱤᱡᱼᱟ, ᱛᱤᱱᱟᱹᱜ ᱜᱟᱱ ᱱᱤᱪᱩ ᱡᱟᱹᱛᱤ ᱨᱮᱱ ᱦᱚᱲ ᱠᱟᱱᱟ ᱵᱮᱱ, ᱛᱤᱱᱟᱹᱜ ᱜᱟᱱ ᱟᱵᱮᱱ ᱞᱟᱛᱟᱨ ᱵᱮᱱ ᱜᱤᱨᱟᱹᱣ ᱪᱩᱠᱟᱹᱣ ᱠᱟᱱᱟ, ᱟᱵᱮᱱ ᱵᱮᱱ ᱜᱩᱱᱟᱹᱱ ᱠᱟᱱᱟ? ᱵᱟᱵᱮᱱ ᱜᱩᱱᱟᱹᱱ ᱛᱤᱭᱟᱹᱜ ᱠᱟᱱᱟ᱾ ᱚᱵᱚᱥᱥᱳᱭ ᱟᱵᱮᱱ ᱱᱚᱣᱟ ᱨᱮᱱᱟᱜ ᱯᱚᱨᱤᱱᱟᱢ ᱫᱚ ᱵᱷᱚᱜᱟᱣ ᱛᱮᱜᱮ ᱞᱟᱜᱟᱣ ᱵᱮᱱᱟ ᱵᱮᱴᱟ᱾ ᱟᱨ ᱤᱧ ᱞᱟᱹᱭᱟᱫ ᱵᱮᱱᱟ, ᱟᱵᱮᱱ ᱤᱧᱟᱹᱜ ᱪᱮᱱᱮᱞ ᱚᱴᱟᱝ ᱛᱤᱧ ᱵᱮᱱ, ᱮᱱ ᱨᱮᱦᱚᱸ ᱥᱟᱹᱨᱤ ᱠᱟᱛᱷᱟ ᱨᱚᱲ ᱫᱚ ᱵᱟᱝ ᱤᱧ ᱵᱟᱹᱜᱤᱭᱟ᱾ ᱦᱮᱸ ᱜᱟᱛᱮ ᱠᱚ, ᱟᱯᱮ ᱯᱟᱹᱛᱭᱟᱹᱜ ᱛᱟᱵᱚᱱ ᱯᱮ ᱟᱨ ᱵᱤᱥᱥᱟᱹᱥᱚᱜ ᱛᱟᱵᱚᱱ ᱯᱮ᱾ ᱱᱚᱣᱟ ᱯᱟᱦᱴᱟ ᱨᱮᱯᱮ ᱧᱮᱞᱮᱫ ᱠᱟᱱᱟ ᱡᱮ ᱱᱚᱰᱮ ᱴᱩ ᱥᱴᱨᱟᱭᱤᱠ ᱚᱞ ᱢᱮᱱᱟᱜᱼᱟ, ᱱᱚᱰᱮ ᱴᱩ ᱥᱴᱨᱟᱭᱤᱠ ᱯᱮ ᱧᱮᱞ ᱧᱟᱢᱮᱫ ᱠᱟᱱᱟ᱾ ᱞᱟᱦᱟ ᱢᱤᱫᱴᱟᱝ ᱥᱴᱨᱟᱭᱤᱠ ᱮ ᱮᱢᱟᱣ ᱠᱟᱫᱤᱧᱟ, ᱭᱟᱱᱤ ᱠᱤ ᱦᱚᱞᱟᱱᱚᱜ ᱥᱴᱨᱟᱭᱤᱠ ᱮ ᱮᱢᱟᱣ ᱠᱟᱫᱤᱧᱟ, ᱟᱨ ᱛᱤᱦᱤᱧ ᱪᱟᱞᱟᱣ ᱧᱤᱫᱟᱹ ᱢᱤᱫᱴᱟᱝ ᱥᱴᱨᱟᱭᱤᱠ ᱮ ᱮᱢᱟᱣ ᱠᱟᱫᱤᱧᱟ, ᱥᱟᱶᱛᱮ ᱟᱵᱮᱱ ᱱᱚᱣᱟ ᱯᱟᱥᱮ ᱨᱮᱯᱮ ᱧᱮᱞ ᱫᱟᱲᱮᱭᱟᱜ ᱠᱟᱱ ᱜᱮᱭᱟ᱾ ᱦᱮᱸ ᱜᱟᱛᱮ ᱠᱚ, ᱛᱚ ᱤᱧ ᱞᱟᱹᱭ ᱟᱯᱮ ᱠᱟᱱᱟ, ᱱᱚᱣᱟ ᱡᱟᱦᱟᱸ ᱥᱴᱨᱟᱭᱤᱠ ᱯᱮ ᱧᱮᱞᱮᱫ ᱠᱟᱱᱟ, ᱱᱚᱣᱟ ᱫᱚ ᱡᱟᱱᱮ ᱥᱩᱱᱮ ᱜᱮ, ᱵᱟᱲᱟᱭ ᱠᱟᱛᱮ ᱜᱮ, ᱡᱮᱦᱮᱛᱩ ᱥᱟᱶᱛᱟ ᱟᱵᱮᱱ ᱤᱧ ᱥᱚᱸᱜᱮ ᱛᱮ ᱠᱟᱹᱯᱷᱟᱹᱨᱤᱭᱟᱹ ᱛᱮ, ᱨᱳᱥᱴᱤᱝ ᱛᱮ, ᱵᱷᱤᱰᱤᱭᱳ ᱦᱚᱛᱮ ᱛᱮ ᱵᱟᱭ ᱫᱟᱲᱮᱭᱟᱜ ᱠᱟᱱᱟ, ᱥᱮ ᱚᱱᱤᱞ ᱪᱚᱱᱫᱨᱚ ᱦᱚᱸ, ᱚᱱᱤᱞ ᱠᱷᱚᱠᱨᱚ ᱦᱚᱸ, ᱛᱚ ᱚᱱᱟ ᱠᱷᱟᱹᱛᱤᱨ ᱛᱮ ᱱᱟᱦᱟᱜ ᱥᱴᱨᱟᱭᱤᱠ ᱮ ᱮᱢᱟᱣ ᱠᱟᱫᱤᱧᱟ᱾ ᱡᱮ ᱥᱴᱨᱟᱭᱤᱠ ᱮ ᱮᱢᱟᱹᱧ ᱠᱷᱟᱡ ᱛᱟᱦᱞᱮᱧ ᱫᱟᱵᱟᱜᱼᱟ, ᱠᱟᱛᱷᱟ ᱵᱟᱹᱧ ᱨᱚᱲ ᱫᱟᱲᱮᱭᱟᱜᱼᱟ, ᱥᱟᱹᱨᱤ ᱠᱟᱛᱷᱟ ᱵᱟᱹᱧ ᱞᱟᱹᱭ ᱫᱟᱲᱮᱭᱟᱜᱼᱟ ᱦᱚᱲ ᱴᱷᱮᱡ, ᱠᱟᱛᱷᱟ ᱫᱚ ᱱᱚᱣᱟ ᱠᱟᱱ ᱛᱟᱹᱠᱤᱱᱟ ᱯᱞᱟᱱ ᱫᱚ᱾ ᱛᱚ ᱤᱧ ᱢᱮᱛᱟ ᱵᱮᱱ ᱠᱟᱱᱟ, ᱦᱤᱡᱲᱟᱹ ᱪᱚᱫᱟ, ᱪᱮᱫ ᱚᱱᱟ ᱛᱟᱭᱱᱚᱢ ᱥᱮᱫ ᱠᱷᱚᱡ ᱫᱚᱵᱮᱱ ᱮᱴᱮᱠ ᱤᱫᱤᱧ ᱠᱟᱱᱟ? ᱥᱤᱫᱷᱟᱹ ᱤᱧ ᱥᱚᱸᱜᱮ ᱛᱮ ᱢᱚᱠᱟᱵᱤᱞᱟ ᱵᱮᱱ ᱡᱩᱫᱤ ᱵᱮᱱ ᱦᱮᱨᱮᱞ ᱠᱟᱱᱟ ᱢᱮᱱᱠᱷᱟᱡ, ᱵᱩᱡᱷᱟᱹᱣ ᱠᱮᱫᱟ ᱵᱮᱱ? ᱟᱨ ᱤᱧ ᱫᱚ ᱟᱞᱚ ᱵᱮᱱ ᱫᱷᱟᱢᱠᱟᱣᱤᱧᱟ, ᱫᱷᱟᱢᱠᱟ ᱦᱮᱨᱮᱞ ᱫᱚᱧ ᱵᱟᱝ ᱠᱟᱱᱟ᱾ ᱥᱴᱨᱟᱭᱤᱠ ᱮᱢ ᱠᱟᱛᱮ ᱪᱮᱱᱮᱞ ᱵᱮᱱ ᱚᱴᱟᱝ ᱛᱤᱧᱟ, ᱠᱳᱭ ᱵᱟᱛ ᱵᱟᱝ ᱠᱟᱱᱟ᱾ ᱱᱟᱣᱟ ᱪᱮᱱᱮᱞ ᱠᱨᱤᱭᱮᱴ ᱠᱟᱛᱮ ᱤᱧ ᱟᱨᱦᱚᱸ ᱪᱮᱱᱮᱞ ᱤᱧ ᱠᱷᱟᱲᱟᱭᱟ᱾ ᱫᱤᱥᱚᱢ ᱦᱚᱲ ᱥᱮ ᱡᱟᱦᱟᱸ ᱛᱤᱱᱟᱹᱜ ᱤᱧ ᱨᱮᱱ ᱵᱚᱭᱦᱟ ᱜᱚᱢᱠᱮ ᱜᱟᱹᱠᱷᱩᱲᱤᱭᱟᱹ ᱜᱚᱢᱠᱮ ᱠᱚ ᱢᱮᱱᱟᱜ ᱯᱮᱭᱟ, ᱥᱟᱱᱟᱢ ᱦᱚᱲᱤᱧ ᱵᱟᱲᱟᱭ ᱦᱚᱪᱚ ᱠᱟᱯᱮ ᱠᱟᱱᱟ, ᱱᱚᱣᱟ ᱵᱷᱩᱥ ᱜᱩᱰᱩ ᱪᱮᱱᱮᱞ ᱫᱚ ᱟᱹᱰᱤ ᱫᱤᱱ ᱫᱚ ᱵᱟᱹᱱᱩᱜᱼᱟ ᱱᱟᱦᱟᱜ, ᱠᱤᱪᱷᱩ ᱫᱤᱱ ᱜᱮ ᱢᱮᱱᱟᱜᱼᱟ ᱱᱟᱦᱟᱜ᱾ ᱛᱚ ᱚᱱᱟᱛᱮ ᱱᱮᱦᱚᱨ ᱨᱤᱠᱩᱭᱮᱥᱴ ᱢᱮᱱᱟᱜᱼᱟ, ᱫᱚᱵᱟᱨᱟ ᱤᱧ ᱪᱮᱱᱮᱞ ᱡᱟᱦᱟᱸᱧ ᱠᱨᱤᱭᱮᱴᱟ, ᱚᱱᱟ ᱪᱮᱱᱮᱞ ᱨᱮᱱᱟᱜ ᱧᱩᱛᱩᱢ ᱱᱟᱦᱟᱜ ᱟᱯᱮ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ, ᱟᱨ ᱚᱱᱟ ᱦᱤᱥᱟᱹᱵ ᱞᱮᱠᱟᱛᱮ ᱱᱟᱣᱟ ᱪᱮᱱᱮᱞ ᱤᱧ ᱠᱨᱤᱭᱮᱴ ᱛᱟᱵᱚᱱᱟ, ᱟᱨ ᱚᱱᱟᱨᱮ ᱢᱚᱡᱽ ᱢᱚᱡᱽ ᱠᱟᱛᱷᱟ ᱥᱚᱢᱟᱡᱽ ᱨᱮᱱᱟᱜ ᱥᱮ ᱡᱟᱦᱟᱸᱭ ᱠᱚ ᱵᱤᱨᱳᱫᱷ ᱛᱟᱵᱚᱱᱟ ᱥᱚᱢᱟᱡᱽ, ᱩᱱᱠᱩᱣᱟᱜ ᱠᱷᱤᱞᱟᱯ ᱛᱮ ᱵᱷᱤᱰᱤᱭᱳ ᱦᱤᱡᱩᱜᱚᱜᱼᱟ᱾ ᱟᱯᱮ ᱪᱮᱱᱮᱞ ᱨᱮᱱᱟᱜ ᱧᱩᱛᱩᱢ ᱫᱚᱦᱚᱭ ᱛᱟᱵᱚᱱ ᱯᱮ᱾ ᱱᱚᱣᱟ ᱵᱷᱩᱥ ᱜᱩᱰᱩ ᱪᱮᱱᱮᱞ ᱫᱚ ᱟᱹᱰᱤ ᱫᱤᱱ ᱫᱚ ᱵᱟᱹᱱᱩᱜᱼᱟ, ᱢᱤᱫ ᱵᱟᱨ ᱫᱤᱱ ᱨᱮᱜᱮ ᱯᱟᱥᱮᱡ ᱚᱴᱟᱝᱚᱜᱼᱟ, ᱡᱟᱦᱟᱸ ᱞᱮᱠᱟᱧ ᱵᱩᱡᱷᱟᱹᱣ ᱧᱟᱢᱮᱫ ᱠᱟᱱᱟ᱾ ᱩᱱᱠᱩ ᱫᱚ ᱯᱞᱟᱱᱤᱝ ᱠᱚ ᱠᱚᱨᱟᱣ ᱠᱟᱜᱼᱟ, ᱩᱱᱠᱩ ᱡᱟᱦᱟᱸ ᱛᱤᱱᱟᱹᱜ ᱜᱮ ᱢᱮᱱᱟᱜ ᱠᱚᱣᱟ ᱨᱤᱯᱳᱨᱴᱟᱨ, ᱚᱸᱰᱮ ᱠᱚ ᱪᱟᱞᱟᱣ ᱞᱮᱱᱟ ᱡᱮᱞᱮᱧ ᱥᱮᱨᱮᱧ ᱚᱱᱟ ᱚᱡᱳᱫᱤᱭᱟᱹ, ᱩᱱᱠᱩ ᱨᱤᱯᱳᱨᱴᱟᱨ ᱜᱮ ᱤᱧᱟᱹᱜ ᱪᱮᱱᱮᱞ ᱨᱮ ᱯᱞᱟᱱᱤᱝ ᱠᱟᱛᱮ ᱱᱟᱦᱟᱜ ᱥᱴᱨᱟᱭᱤᱠ ᱠᱚ ᱮᱢᱮᱫ ᱠᱟᱱᱟ᱾ ᱛᱚ ᱵᱟᱲᱟᱭ ᱫᱚᱦᱚ ᱠᱟᱜ ᱯᱮ ᱜᱟᱛᱮ ᱠᱚ, ᱟᱯᱮ ᱯᱮ ᱧᱮᱞ ᱠᱮᱫᱟ ᱡᱮ ᱚᱠᱟ ᱞᱮᱠᱟ ᱥᱴᱨᱟᱭᱤᱠ ᱠᱚ ᱤᱢᱟᱹᱧ ᱠᱟᱱᱟ, ᱤᱧ ᱪᱮᱛᱟᱱ ᱨᱮ ᱚᱠᱟ ᱞᱮᱠᱟ ᱠᱚ ᱮᱴᱮᱠ ᱮᱫ ᱠᱟᱱᱟ, ᱥᱟᱶᱛᱮ ᱥᱚᱢᱟᱡᱽ ᱨᱮᱱ ᱤᱭᱩᱴᱩᱵᱟᱨ ᱪᱮᱛᱟᱱ ᱨᱮᱦᱚᱸ ᱮᱴᱮᱠ ᱠᱚ ᱠᱚᱨᱟᱣᱮᱫ ᱠᱟᱱᱟ᱾ ᱴᱷᱤᱠ ᱜᱮᱭᱟ, ᱛᱚ ᱱᱩᱠᱩᱣᱟᱜ ᱯᱮᱦᱪᱟᱱ ᱪᱮᱫ ᱠᱟᱱᱟ, ᱱᱩᱠᱩᱣᱟᱜ ᱯᱚᱨᱤᱪᱚᱭ ᱪᱮᱫ ᱠᱟᱱᱟ, ᱮᱢ ᱢᱟ ᱡᱟᱹᱨᱩᱲ ᱢᱟ ᱵᱟᱝ ᱠᱟᱱᱟ᱾ ᱚᱠᱟ ᱞᱮᱠᱟᱱ ᱦᱚᱲ ᱠᱟᱱᱟ ᱠᱚ ᱟᱯᱮ ᱯᱮ ᱵᱩᱡᱷᱟᱹᱣ ᱠᱮᱫᱟ ᱥᱮ ᱯᱮ ᱧᱮᱞ ᱴᱷᱤᱠ ᱠᱮᱫ ᱠᱚᱣᱟ᱾ ᱛᱚ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱚᱵᱚᱥᱥᱳᱭ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮ᱾ ᱴᱷᱤᱠ ᱜᱮᱭᱟ, ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱟᱨ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾